ᱥᱮᱛᱟᱜ ᱠᱚᱭᱡᱚᱝ᱾ ᱮ ᱤᱧᱨᱮᱱ ᱤᱥᱥᱚᱨ, ᱤᱧ ᱫᱚᱧ ᱯᱟᱹᱛᱭᱟᱹᱣ ᱠᱟᱱᱟ, ᱟᱢ ᱫᱚ ᱱᱚᱰᱮ ᱢᱮᱱᱟᱢᱟ᱾ ᱤᱧ ᱫᱚ ᱜᱚᱴᱟ ᱚᱱᱛᱚᱨ ᱛᱮᱧ ᱫᱩᱞᱟᱹᱲᱮᱫ ᱢᱮ ᱠᱟᱱᱟ ᱟᱨᱤᱧ ᱥᱮᱵᱟᱣᱟᱢ ᱠᱟᱱᱟ᱾ ᱟᱢ ᱫᱚ ᱵᱟᱹᱱᱩᱜ ᱠᱷᱚᱱᱮᱢ ᱥᱤᱨᱡᱟᱹᱣ ᱟᱠᱟᱫᱤᱧᱟ᱾ ᱟᱢᱨᱮᱱ ᱦᱚᱯᱚᱱᱟᱜ ᱜᱩᱡᱩᱜ ᱛᱮᱢ ᱵᱟᱧᱪᱟᱣ ᱟᱠᱟᱫᱤᱧᱟ᱾ ᱟᱢᱨᱮᱱ ᱥᱚᱱᱚᱛ ᱟᱛᱢᱟ ᱥᱟᱹᱦᱟᱹᱭ ᱛᱮᱢ ᱥᱚᱱᱚᱛ ᱟᱠᱟᱫᱤᱧᱟ᱾ ᱟᱢ ᱫᱚ ᱱᱚᱣᱟ ᱧᱤᱫᱟᱹᱢ ᱛᱷᱚ ᱟᱸᱜᱟ ᱠᱤᱫᱤᱧᱟ ᱟᱨ ᱱᱚᱣᱟ ᱱᱟᱣᱟ ᱫᱤᱱᱮᱢ ᱮᱢᱟᱫᱤᱧᱟ᱾ ᱤᱧ ᱫᱚ ᱟᱢᱮᱢ ᱮᱢᱟ ᱠᱟᱣᱫᱤᱧ ᱱᱚᱣᱟ ᱠᱚ ᱟᱨ ᱡᱚᱛᱚ ᱮᱴᱟᱜ ᱵᱷᱟᱹᱞᱟᱹᱭ ᱤᱭᱟᱹᱛᱮ ᱟᱹᱰᱤ ᱛᱮᱫ ᱜᱤᱧ ᱥᱟᱨᱦᱟᱣᱮᱫ ᱢᱮᱭᱟ᱾ ᱮ ᱤᱧᱨᱮᱱ ᱤᱥᱥᱚᱨ, ᱤᱧ ᱫᱚ ᱱᱤᱛᱚᱜ ᱤᱧᱤᱧ ᱮᱛᱚᱦᱚᱵᱮᱫ ᱠᱟᱱ ᱥᱤᱧᱤᱧ ᱡᱤᱢᱟᱹᱣᱟᱢ ᱠᱟᱱ᱾ ᱱᱚᱣᱟ ᱥᱚᱱᱚᱛ ᱛᱮ ᱠᱷᱮᱢᱟᱣ ᱞᱟᱹᱜᱤᱫ ᱥᱟᱹᱦᱟᱹᱭᱟᱹᱧ ᱢᱮ, ᱡᱮᱢᱚᱱ ᱤᱧᱟᱹᱜ ᱡᱚᱛᱚ ᱠᱟᱹᱢᱤ ᱤᱧᱨᱮᱱ ᱯᱨᱚᱵᱷᱩ ᱟᱨ ᱵᱟᱵᱟᱧᱪᱟᱣᱤᱡ ᱡᱤᱥᱩ ᱠᱷᱨᱤᱥᱴᱟᱜ ᱠᱟᱹᱢᱤ ᱥᱟᱶ ᱨᱮᱧ ᱯᱩᱨᱟᱹᱣ᱾ ᱟᱨ ᱛᱮᱦᱮᱧ ᱤᱧᱟᱹᱜ ᱵᱮᱣᱦᱟᱨ ᱛᱮ ᱯᱩᱱ ᱨᱮᱭᱟᱜ ᱠᱟᱹᱢᱤ ᱛᱩᱞᱩᱡ ᱢᱤᱫ ᱟᱠᱟᱱ ᱡᱚᱛᱚ ᱥᱟᱹᱡᱟᱹᱭ ᱢᱮᱴᱟᱣᱤᱧ ᱧᱟᱢ᱾ ᱮ ᱟᱹᱰᱤ ᱫᱟᱭᱟ ᱥᱤᱥᱤᱨᱡᱟᱹᱣᱤᱡ, ᱤᱧ ᱫᱚ ᱛᱮᱦᱮᱧ ᱤᱧᱟᱹᱜ ᱡᱚᱛᱚ ᱦᱩᱫᱤᱥ, ᱠᱟᱛᱷᱟ ᱟᱨ ᱠᱟᱹᱢᱤ ᱤᱧᱨᱮᱱ ᱯᱨᱚᱵᱷᱩ ᱟᱨ ᱵᱟᱵᱟᱧᱪᱟᱣᱤᱡ ᱡᱤᱥᱩ ᱠᱷᱨᱤᱥᱴᱟᱜ ᱵᱤᱱ ᱢᱩᱪᱟᱹᱫ ᱯᱩᱱ ᱥᱟᱶᱛᱮ ᱟᱢ ᱴᱷᱮᱱᱤᱧ ᱡᱤᱢᱟᱹᱜ ᱠᱟᱱᱟ᱾ ᱤᱧ ᱫᱚ ᱟᱹᱰᱤ ᱟᱸᱴ ᱛᱮ ᱢᱚᱱᱮᱧ ᱩᱨᱤᱡᱮᱫ ᱠᱟᱱᱟ᱾ ᱟᱢᱟᱜ ᱥᱚᱱᱚᱛ ᱥᱟᱹᱦᱟᱹᱭ ᱨᱮᱭᱟᱜ ᱜᱚᱲᱚ ᱛᱮ ᱛᱮᱦᱮᱧ ᱡᱚᱛᱚ ᱠᱟᱹᱭ ᱠᱷᱚᱱ ᱥᱟᱦᱟᱲ ᱨᱮᱧ ᱛᱟᱦᱮᱱᱟ᱾ ᱟᱥᱚᱠᱟᱭᱛᱮ ᱚᱱᱟ ᱠᱚ ᱠᱟᱹᱭ ᱠᱷᱚᱱ ᱚᱠᱟ ᱠᱚ ᱨᱮᱭᱟᱜ ᱦᱮᱣᱟ ᱢᱮᱱᱟᱜ ᱛᱤᱧᱟᱹ᱾ ᱮ ᱤᱧᱨᱮᱱ ᱵᱟᱵᱟᱧᱪᱟᱣᱤᱡ, ᱤᱧ ᱫᱚ ᱟᱢᱟᱜ ᱥᱚᱱᱚᱛ ᱦᱟᱨᱠᱮᱛ ᱥᱟᱶ ᱟᱨ ᱜᱩᱡᱩᱜ ᱱᱤᱫᱟᱹᱱ ᱢᱚᱱᱛᱮᱧ ᱠᱚᱠᱚᱭ ᱠᱟᱱᱟ᱾ ᱟᱨ ᱟᱢᱨᱮᱱ ᱵᱮᱫᱟᱜ ᱰᱟᱺᱜᱩᱣᱟᱹ ᱮᱸᱜᱟᱛ ᱯᱩᱱ ᱟᱨ ᱨᱚᱲ ᱥᱟᱶᱛᱮ ᱤᱧᱟᱹᱜ ᱱᱚᱣᱟ ᱢᱮᱱ ᱡᱚᱝᱟᱜ ᱯᱩᱨᱟᱹᱣ ᱞᱟᱹᱜᱤᱫ ᱫᱟᱲᱮ ᱦᱚᱪᱚᱭᱤᱧ ᱢᱮ᱾ ᱡᱤᱥᱩ, ᱢᱟᱹᱨᱤᱭᱟᱹ ᱟᱨ ᱡᱳᱥᱮᱯ, ᱯᱟᱹᱣᱨᱟᱹᱧ ᱯᱮ᱾ ᱟᱨ ᱚᱠᱟ ᱞᱟᱹᱜᱤᱫ ᱰᱷᱮᱨ ᱠᱟᱭᱛᱮᱧ ᱠᱚᱠᱚᱭ ᱤᱧ ᱢᱮᱱ ᱡᱚᱝ ᱠᱟᱱᱟ, ᱩᱱᱠᱩ ᱦᱚᱸ ᱵᱷᱳᱨ ᱟᱠᱚ ᱯᱮ᱾ ᱟᱢᱮᱱ᱾ ᱟᱹᱭᱩᱵ ᱠᱚᱭᱡᱚᱝ᱾ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾ ᱮ ᱤᱧᱨᱮᱱ ᱤᱥᱥᱚᱨ, ᱤᱧ ᱫᱚᱧ ᱯᱟᱹᱛᱭᱟᱹᱣ ᱠᱟᱱᱟ, ᱟᱢ ᱫᱚ ᱱᱚᱰᱮ ᱢᱮᱱᱟᱢᱟ᱾ ᱤᱧ ᱫᱚ ᱜᱚᱴᱟ ᱚᱱᱛᱚᱨ ᱛᱮᱧ ᱫᱩᱞᱟᱹᱲᱮᱫ ᱢᱮ ᱠᱟᱱᱟ ᱟᱨᱤᱧ ᱥᱮᱵᱟᱣᱟᱢ ᱠᱟᱱᱟ᱾ ᱟᱢᱮᱢ ᱮᱢ ᱟᱠᱟᱣᱟᱫᱤᱧ ᱡᱚᱛᱚ ᱵᱷᱟᱹᱜᱤᱭᱟᱜ ᱤᱭᱟᱹᱛᱮ ᱟᱨ ᱟᱥᱚᱠᱟᱭᱛᱮ ᱛᱤᱦᱤᱧ ᱟᱢ ᱴᱷᱮᱱ ᱠᱷᱚᱱᱤᱧ ᱧᱟᱢ ᱟᱠᱟᱫ ᱵᱷᱟᱹᱜᱤᱭᱟᱜ ᱤᱭᱟᱹᱛᱮᱧ ᱥᱟᱨᱦᱟᱣᱮᱫ ᱢᱮ ᱠᱟᱱᱟ᱾ ᱮ ᱡᱚᱛᱚ ᱥᱚᱱᱚᱛ ᱦᱚᱲ ᱠᱚ, ᱤᱧ ᱥᱟᱶᱛᱮ ᱤᱥᱥᱚᱨᱟᱜ ᱫᱟᱭᱟ ᱥᱟᱨᱦᱟᱣ ᱯᱮ᱾ ᱮ ᱥᱚᱱᱚᱛ ᱟᱛᱢᱟ, ᱚᱠᱟ ᱠᱟᱹᱭ ᱛᱤᱦᱤᱧ ᱤᱧ ᱠᱟᱹᱭ ᱟᱠᱟᱫᱟ, ᱚᱱᱟ ᱠᱚ ᱫᱤᱥᱟᱹᱭ ᱞᱟᱹᱜᱤᱫ ᱢᱟᱨᱥᱟᱞᱟᱹᱧ ᱢᱮ ᱟᱨ ᱚᱱᱟ ᱠᱚ ᱤᱭᱟᱹᱛᱮ ᱥᱟᱹᱨᱤ ᱠᱟᱥᱛᱟᱣ ᱫᱮᱡ ᱤᱢᱟᱹᱧ ᱢᱮ᱾ ᱮ ᱥᱟᱱᱟᱢ ᱫᱟᱲᱮᱭᱟᱱ ᱤᱥᱥᱚᱨ, ᱢᱮᱫ ᱨᱮᱭᱟᱜ ᱯᱤᱯᱤᱲᱤᱡ ᱞᱮᱠᱟ ᱦᱚᱨᱦᱚᱭᱤᱧ ᱢᱮ ᱟᱨ ᱟᱢᱟᱜ ᱯᱷᱟᱹᱠᱬᱟᱹᱜ ᱨᱮᱭᱟᱜ ᱩᱢᱩᱞ ᱨᱮ ᱜᱩᱝᱞᱩᱫ ᱠᱟᱹᱧ ᱢᱮ᱾ ᱛᱤᱦᱤᱧ ᱧᱤᱫᱟᱹ ᱥᱟᱱᱟᱢ ᱵᱟᱹᱲᱤᱡ ᱠᱷᱚᱱ ᱫᱚᱜᱮᱧ ᱢᱮ ᱟᱨ ᱡᱟᱹᱯᱤᱫ ᱚᱠᱛᱮ ᱨᱮ ᱨᱩᱠᱷᱤᱭᱟᱹᱧ ᱢᱮ, ᱡᱮᱢᱚᱱ ᱡᱤᱥᱩ ᱠᱷᱨᱤᱥᱴ ᱥᱟᱶ ᱡᱟᱜᱽᱣᱟᱨ ᱛᱮᱧ ᱛᱟᱦᱮᱱ ᱟᱨ ᱠᱷᱩᱞᱟᱹᱥ ᱟᱛᱮᱧ ᱜᱤᱛᱤᱡ ᱡᱚᱝ᱾ ᱮ ᱵᱷᱟᱹᱜᱤ ᱡᱤᱥᱩ, ᱤᱧ ᱫᱚ ᱤᱧᱟᱹᱜ ᱟᱛᱢᱟ ᱟᱢᱟᱜ ᱛᱤᱨᱮᱧ ᱡᱤᱢᱟᱹᱭᱮᱫ ᱠᱟᱱᱟ, ᱫᱟᱭᱟ ᱠᱟᱛᱮ ᱟᱛᱟᱝ ᱛᱤᱧ ᱢᱮ᱾ ᱮ ᱥᱚᱱᱚᱛ ᱢᱟᱹᱨᱤ ᱮᱸᱜᱟᱧ ᱦᱚᱦᱚᱭ ᱢᱮ᱾ ᱮ ᱤᱧᱨᱮᱱ ᱵᱷᱟᱹᱜᱤ ᱦᱚᱨᱦᱚᱭᱤᱡ ᱫᱩᱛ, ᱱᱚᱣᱟ ᱧᱤᱫᱟᱹ ᱵᱷᱳᱨ ᱛᱟᱹᱱᱠᱷᱤᱭᱤᱧ ᱢᱮ᱾ ᱮ ᱥᱚᱱᱚᱛ ᱰᱟᱺᱜᱩᱣᱟᱹ ᱢᱟᱹᱨᱤᱭᱟᱹ, ᱥᱚᱱᱚᱛ ᱡᱳᱥᱮᱯ ᱟᱨ ᱥᱮᱨᱢᱟ ᱨᱮᱱ ᱡᱚᱛᱚ ᱫᱩᱛ ᱟᱨ ᱥᱚᱱᱚᱛ ᱦᱚᱲ ᱠᱚ, ᱠᱚᱭ ᱯᱮ ᱡᱮᱢᱚᱱ ᱤᱧ ᱫᱚ ᱱᱚᱣᱟ ᱧᱤᱫᱟᱹ ᱥᱟᱱᱟᱢ ᱠᱟᱹᱭ ᱟᱨ ᱵᱟᱹᱲᱤᱡ ᱠᱷᱚᱱᱤᱧ ᱵᱟᱧᱪᱟᱣ᱾ ᱥᱟᱯᱷᱟ ᱥᱮᱸᱜᱮᱞ ᱨᱮᱱ ᱠᱚ ᱤᱥᱥᱚᱨᱟᱜ ᱫᱟᱭᱟᱛᱮ ᱥᱩᱞᱩᱠ ᱛᱮᱠᱚ ᱡᱤᱨᱟᱹᱣ ᱡᱚᱝ ᱢᱟ᱾ ᱮ ᱯᱨᱚᱵᱷᱩ, ᱡᱟᱭᱡᱩᱜᱽ ᱡᱤᱨᱟᱹᱣ ᱮᱢᱟ ᱠᱚᱢ ᱟᱨ ᱡᱟᱭᱡᱩᱜᱽ ᱢᱟᱨᱥᱟᱞ ᱩᱱᱠᱩ ᱨᱮ ᱡᱷᱟᱞᱠᱟᱜ ᱢᱟ᱾ ᱟᱢᱮᱱ᱾ ᱠᱟᱥᱛᱟᱣ ᱠᱚ ᱡᱚᱝ᱾ ᱮ ᱤᱧᱨᱮᱱ ᱤᱥᱥᱚᱨ, ᱟᱢᱤᱧ ᱵᱮᱢᱟᱱᱩᱛ ᱠᱮᱫ ᱢᱮᱛᱮᱧ ᱠᱟᱥᱛᱟᱣ ᱠᱟᱱᱟ᱾ ᱤᱧᱟᱹᱜ ᱡᱚᱛᱚ ᱠᱟᱹᱭᱤᱧ ᱦᱤᱨᱠᱟᱹᱣᱟᱜ ᱠᱟᱱᱟ᱾ ᱮᱱᱛᱮᱧ ᱠᱟᱹᱭ ᱠᱮᱫ ᱛᱮ ᱟᱢᱟᱜ ᱵᱤᱱ ᱢᱩᱪᱟᱹᱫ ᱵᱷᱟᱹᱞᱟᱹᱭᱤᱧ ᱱᱟᱨᱟᱡᱽ ᱦᱚᱪᱚ ᱟᱠᱟᱫ ᱛᱟᱢᱟ᱾ ᱟᱨ ᱥᱮᱨᱢᱟ ᱥᱩᱠ ᱟᱫ ᱠᱟᱛᱮ ᱱᱚᱨᱚᱠ ᱠᱩᱱᱰ ᱨᱮ ᱠᱷᱟᱫᱽᱞᱮ ᱪᱩᱠ ᱞᱮᱠ ᱤᱧ ᱦᱩᱭ ᱟᱠᱟᱱᱟ᱾ ᱱᱤᱛᱚᱜ ᱢᱚᱱᱮᱧ ᱩᱨᱤᱡ ᱟᱠᱟᱱᱟ, ᱟᱢᱟᱜ ᱥᱚᱱᱚᱛ ᱥᱚᱦᱤ ᱛᱤᱥ ᱦᱚᱸ ᱵᱟᱹᱧ ᱵᱮᱢᱟᱱᱩᱛ ᱢᱮᱭᱟ ᱟᱨ ᱠᱟᱹᱭ ᱨᱮᱭᱟᱜ ᱢᱟᱹᱦᱤᱢ ᱠᱚᱧ ᱮᱨᱮᱲᱟ᱾ ᱯᱟᱹᱛᱭᱟᱹᱣ ᱠᱚᱭ ᱡᱚᱝ᱾ ᱮ ᱤᱧᱨᱮᱱ ᱤᱥᱥᱚᱨ, ᱟᱢ ᱫᱚ ᱚᱠᱟ ᱠᱚ ᱠᱟᱛᱷᱟᱢ ᱥᱚᱫᱚᱨ ᱟᱠᱟᱫᱟ ᱟᱨ ᱠᱟᱛᱷᱚᱞᱤᱠ ᱜᱤᱨᱡᱟᱹ ᱦᱚᱛᱮᱛᱮ ᱯᱟᱹᱛᱭᱟᱹᱣ ᱞᱟᱹᱜᱤᱫ ᱛᱮᱢ ᱪᱮᱫ ᱟᱞᱮ ᱠᱟᱱᱟ, ᱚᱱᱟ ᱠᱚ ᱥᱟᱱᱟᱢ ᱠᱟᱛᱷᱟ ᱟᱹᱰᱤ ᱠᱟᱡᱟᱠ ᱛᱮᱧ ᱯᱟᱹᱛᱭᱟᱹᱣ ᱟᱠᱟᱱᱟ᱾ ᱮᱱᱛᱮ ᱟᱢ ᱜᱮ ᱥᱟᱹᱨᱤ ᱩᱛᱟᱹᱨᱤᱡ, ᱵᱟᱢ ᱮᱲᱮ ᱞᱮᱭᱟ ᱟᱨ ᱵᱟᱢ ᱮᱲᱮ ᱦᱚᱪᱚᱜᱼᱟ᱾ ᱱᱚᱣᱟ ᱞᱮᱠᱟᱱ ᱯᱟᱹᱛᱭᱟᱹᱣ ᱨᱮ ᱡᱤᱣᱤᱫᱚᱜ ᱟᱨ ᱜᱩᱡᱩᱜ ᱤᱧ ᱢᱮᱱ ᱡᱚᱝ ᱠᱟᱱᱟ᱾ ᱵᱷᱚᱨᱥᱟ ᱠᱚᱭ ᱡᱚᱝ᱾ ᱮ ᱤᱧᱨᱮᱱ ᱤᱥᱥᱚᱨ, ᱤᱧ ᱫᱚ ᱫᱤᱲᱦᱟᱹ ᱢᱚᱱ ᱛᱮᱧ ᱵᱷᱚᱨᱥᱟᱜ ᱠᱟᱱᱟ᱾ ᱡᱤᱥᱩ ᱠᱷᱨᱤᱥᱴᱟᱜ ᱯᱩᱱ ᱠᱚᱛᱮ ᱤᱧᱟᱹᱜ ᱠᱟᱹᱭ ᱤᱠᱟᱹ ᱟᱨ ᱱᱚᱣᱟ ᱯᱩᱨᱤ ᱨᱮ ᱞᱮᱠ ᱞᱮᱠᱟᱧ ᱥᱮᱣᱟᱣᱟᱢᱟ ᱢᱮᱱᱛᱮ ᱥᱟᱹᱜᱟᱹᱭ, ᱟᱨ ᱦᱟᱱᱟ ᱯᱩᱨᱤ ᱨᱮ ᱡᱟᱭᱡᱩᱜᱽ ᱥᱩᱠᱤᱧ ᱧᱟᱢᱟ᱾ ᱮᱱᱛᱮ ᱟᱢ ᱫᱚ ᱵᱤᱱ ᱢᱩᱪᱟᱹᱫ ᱫᱟᱭᱟᱣᱟᱱᱤᱡ ᱟᱨ ᱥᱟᱱᱟᱢ ᱫᱟᱲᱮᱭᱟᱱᱤᱡ ᱠᱟᱱᱟᱢ, ᱟᱨ ᱟᱢᱟᱜ ᱜᱚᱣᱟᱜ ᱠᱚᱢ ᱯᱩᱨᱟᱹᱣ ᱮᱫᱟ᱾ ᱱᱚᱣᱟ ᱞᱮᱠᱟᱱ ᱵᱷᱚᱨᱥᱟ ᱨᱮ ᱡᱤᱣᱤᱫᱚᱜ ᱟᱨ ᱜᱩᱡᱩᱜ ᱤᱧ ᱢᱮᱱ ᱡᱚᱝ ᱠᱟᱱᱟ᱾ ᱫᱩᱞᱟᱹᱲ ᱠᱚᱭ ᱡᱚᱝ᱾ ᱮ ᱤᱧᱨᱮᱱ ᱤᱥᱥᱚᱨ, ᱤᱧ ᱫᱚ ᱜᱚᱴᱟ ᱚᱱᱛᱚᱨ ᱟᱨ ᱢᱤᱫ ᱢᱚᱱᱮᱛᱮ ᱟᱨ ᱥᱟᱱᱟᱢᱟᱜ ᱠᱷᱚᱱ ᱟᱨ ᱛᱮᱫ ᱜᱤᱧ ᱫᱩᱞᱟᱹᱲᱮᱫ ᱢᱮ ᱠᱟᱱᱟ᱾ ᱮᱱᱛᱮ ᱟᱢ ᱫᱚ ᱵᱤᱱ ᱢᱩᱪᱟᱹᱫ ᱵᱷᱟᱜᱮ ᱟᱨ ᱜᱩᱱ ᱟᱹᱱᱤᱡ ᱠᱟᱱᱟᱢ, ᱟᱨ ᱟᱢᱟᱜ ᱫᱩᱞᱟᱹᱲ ᱠᱟᱨᱚᱱ ᱛᱮ ᱟᱰᱮᱯᱟᱥᱮ ᱨᱮᱱ ᱠᱚ ᱟᱯᱱᱟᱨ ᱞᱮᱠᱟᱢ ᱫᱩᱞᱟᱹᱲᱮᱫ ᱠᱚᱣᱟ᱾ ᱱᱚᱣᱟ ᱞᱮᱠᱟᱱ ᱫᱩᱞᱟᱹᱲ ᱨᱮ ᱡᱤᱣᱤᱫᱚᱜ ᱟᱨ ᱜᱩᱡᱩᱜ ᱤᱧ ᱢᱮᱱ ᱡᱚᱝ ᱠᱟᱱᱟ᱾ ᱤᱥᱥᱚᱨᱟᱜ ᱥᱟᱨᱦᱟᱣ᱾ ᱵᱟᱵᱟ ᱟᱨ ᱦᱚᱯᱚᱱ ᱟᱨ ᱥᱚᱱᱚᱛ ᱟᱛᱢᱟ ᱢᱚᱦᱤᱢᱟ ᱦᱩᱭᱩᱜ ᱢᱟ, ᱪᱮᱫ ᱞᱮᱠᱟ ᱮᱛᱚᱦᱚᱵ ᱨᱮ ᱛᱟᱦᱮᱸ ᱠᱟᱱᱟ ᱟᱨ ᱱᱤᱛ ᱦᱚᱸ ᱦᱩᱭᱩᱜ ᱠᱟᱱᱟ ᱟᱨ ᱡᱟᱭᱡᱩᱜᱽ ᱥᱤᱧ ᱥᱟᱹᱴᱩᱠ ᱛᱟᱦᱮᱱᱟ᱾ ᱟᱢᱮᱱ᱾ ᱟᱨ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱠᱚᱴᱷᱮᱱ ᱢᱤᱫᱴᱮᱱ ᱜᱮ ᱱᱮᱦᱚᱨ, ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱟᱨ ᱵᱮᱞ ᱜᱷᱟᱱᱴᱤ ᱦᱚᱸ ᱚᱱ ᱠᱟᱜ ᱯᱮ᱾ ᱡᱚᱠᱷᱚᱱ ᱜᱮ ᱱᱟᱣᱟ ᱵᱤᱱᱛᱤ ᱥᱮ ᱱᱟᱣᱟ ᱵᱟᱭᱵᱮᱞ ᱯᱟᱴ ᱥᱮ ᱵᱷᱟᱹᱜᱤ ᱥᱚᱢᱵᱟᱫ ᱡᱚᱠᱷᱚᱱ ᱟᱯᱞᱳᱰᱟ, ᱛᱚᱠᱷᱚᱱ ᱟᱯᱮ ᱟᱹᱰᱤ ᱩᱥᱟᱹᱨᱟ ᱱᱳᱴᱤᱯᱷᱤᱠᱮᱥᱚᱱ ᱯᱮ ᱧᱟᱢᱟ᱾